ନୟା ଦଶେଶ୍ୱର ଗ୍ରାମବାସୀଙ୍କୁ କ୍ଷତିପୂରଣ ପ୍ରଦାନ ଆମ ଦାବି। ଆମ ଦାବି, ଆମ ଦାବି। ନୟା ଦଶେଶ୍ୱର ଗ୍ରାମବାସୀଙ୍କୁ କ୍ଷତିପୂରଣ ପ୍ରଦାନ ଆମ ଦାବି। ଆମ ଦାବି, ଆମ ଦାବି। ଆମ ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆରେ ଆମ ଦାବି ନ୍ୟାଯ୍ୟ ଦାବି, ସରକାର ତୁମେ ମାନି ନିଅ। ମାନି ନିଅ, ମାନି ନିଅ। ଯଦି ନ ମାନିବ, ରାସ୍ତାଘାଟରେ ଲଢ଼େଇ ହବ। ଲଢ଼େଇ ହବ, ଲଢ଼େଇ ହବ। ᱪᱟᱞᱟᱣᱮᱱ 20 ᱢᱟᱨᱪ ᱦᱤᱞᱳᱜ ᱦᱚᱭ ᱫᱟᱜ ᱵᱟᱝᱢᱟ ᱟᱨᱮᱞ ᱫᱟᱜ ᱡᱟᱹᱯᱩᱫ ᱛᱮ ᱨᱟᱹᱯᱩᱫ ᱞᱮᱱ ᱚᱲᱟᱜ ᱫᱩᱣᱟᱹᱨ, ᱢᱮᱨᱚᱢ ᱠᱚᱣᱟᱜ ᱠᱷᱮᱭ ᱠᱷᱮᱛᱤ ᱵᱟᱝ ᱠᱚ ᱧᱟᱢ ᱞᱮᱫ ᱛᱮ ᱛᱮᱦᱮᱧ ᱵᱟᱝᱨᱤᱯᱚᱥᱤ ᱛᱚᱥᱤᱞ ᱠᱚ ᱜᱷᱮᱨᱟᱣ ᱟᱠᱟᱫᱼᱟ ᱟᱹᱛᱩ ᱦᱚᱲ ᱠᱚ᱾ ᱡᱚᱛᱚ ᱦᱚᱲ ᱜᱮᱯᱮ ᱵᱟᱲᱟᱭᱟ, ᱪᱟᱞᱟᱣᱮᱱ ᱢᱟᱨᱪ 20 ᱛᱟᱹᱨᱤᱠᱷ ᱦᱤᱞᱳᱜ ᱢᱚᱭᱩᱨᱵᱷᱚᱸᱡᱽ ᱨᱮᱱᱟᱝ ᱵᱟᱝᱨᱤᱯᱩᱥᱤ ᱟᱨ ᱵᱤᱥᱩᱭ ᱴᱚᱴᱷᱟ ᱨᱮ ᱥᱚᱠᱛᱚ ᱟᱨᱮᱞ ᱫᱟᱜ ᱮ ᱡᱟᱹᱲᱤ ᱞᱮᱜᱼᱟ᱾ ᱱᱚᱝᱠᱟᱭ ᱡᱟᱹᱲᱤ ᱞᱮᱜᱼᱟ ᱫᱚ 1 ᱠᱤᱞᱳ 2 ᱠᱤᱞᱳᱣᱟᱜ ᱟᱨᱮᱞ ᱦᱚᱸ ᱚᱲᱟᱜ ᱨᱮ ᱧᱩᱨ ᱞᱮᱱᱟ᱾ ᱟᱨ ᱚᱱᱟ ᱚᱲᱟᱜ ᱨᱮ ᱟᱨᱮᱞ ᱧᱩᱨ ᱛᱮ ᱟᱭᱢᱟ ᱜᱟᱱ ᱦᱚᱲᱟᱜ ᱚᱲᱟᱜ ᱮ ᱠᱷᱮᱭ ᱠᱷᱮᱛᱤ ᱞᱮᱜᱼᱟ, ᱥᱟᱶᱛᱮ ᱥᱤᱢ, ᱢᱮᱨᱚᱢ, ᱰᱟᱹᱝᱨᱤ ᱟᱨ ᱮᱢᱟᱱ ᱛᱤᱱ ᱠᱚᱦᱚᱸ ᱠᱚ ᱠᱷᱮᱛᱤ ᱞᱮᱱᱟ᱾ ᱚᱱᱟ ᱠᱚ ᱠᱷᱚᱵᱚᱨ ᱟᱸᱡᱚᱢ ᱠᱟᱛᱮᱫ ᱨᱟᱡᱚᱥᱣᱚ ᱢᱚᱱᱛᱨᱤ, ᱱᱚᱜᱚᱨ ᱩᱱᱱᱚᱭᱚᱱ ᱢᱚᱱᱛᱨᱤ ᱟᱨ ᱵᱟᱝᱨᱤᱯᱚᱥᱤ ᱮᱢᱮᱞᱮ ᱥᱚᱧᱡᱚᱲᱤ ᱢᱩᱨᱢᱩ ᱮᱢᱟᱱ ᱠᱚ ᱠᱷᱚᱭ ᱠᱷᱚᱛᱤ ᱴᱚᱴᱷᱟ ᱠᱚ ᱫᱟᱬᱟ ᱞᱮᱜᱼᱟ᱾ ᱟᱨ ᱚᱱᱟ ᱨᱮᱭᱟᱜ ᱠᱷᱚᱭ ᱠᱷᱚᱛᱤ ᱵᱟᱝᱢᱟ ᱡᱟᱦᱟᱸ ᱛᱤᱱᱟᱹᱜ ᱛᱟᱠᱚᱭ ᱩᱡᱟᱹᱲ ᱟᱠᱟᱜᱼᱟ, ᱚᱱᱟ ᱨᱮᱭᱟᱜ ᱴᱷᱤᱠ ᱴᱷᱟᱠ ᱧᱟᱢ ᱞᱟᱹᱜᱤᱫ ᱥᱚᱨᱠᱟᱨ ᱯᱟᱥᱴᱟ ᱠᱷᱚᱱ ᱦᱚᱸ ᱠᱚ ᱜᱷᱳᱥᱬᱟ ᱞᱮᱜᱼᱟ᱾ ᱢᱮᱱᱠᱷᱟᱱ ᱚᱱᱟ ᱟᱨᱮᱞ ᱫᱟᱜ ᱡᱟᱹᱲᱤ ᱨᱮᱭᱟᱜ 7 ᱪᱟᱸᱫᱚ ᱯᱟᱞᱚᱢᱮᱱ ᱨᱮᱦᱚᱸ ᱱᱤᱛ ᱫᱷᱟᱹᱨᱤᱡ ᱚᱱᱟ ᱴᱚᱴᱷᱟ ᱨᱤᱱ ᱦᱚᱲ ᱠᱷᱮᱭ ᱠᱷᱮᱛᱤ ᱵᱟᱝ ᱠᱚ ᱧᱟᱢ ᱟᱠᱟᱜᱼᱟ᱾ ᱚᱱᱟ ᱠᱷᱟᱹᱛᱤᱨ ᱛᱮ ᱛᱮᱦᱮᱧ ᱵᱟᱝᱨᱤᱯᱚᱥᱤ ᱛᱚᱥᱤᱞ ᱠᱚ ᱜᱷᱮᱨᱟᱣ ᱟᱠᱟᱜᱼᱟ᱾ ᱛᱮᱦᱮᱧ ᱥᱮᱛᱟᱜ ᱵᱮᱲᱟ ᱢᱟᱥᱟ ᱟᱨᱢᱤ ᱢᱚᱭᱩᱨᱵᱷᱚᱸᱡᱽ ᱨᱤᱱ ᱠᱚᱲᱟ ᱠᱚᱣᱟᱜ ᱥᱩᱦᱤ ᱡᱩᱦᱤ ᱛᱮ ᱵᱟᱝᱨᱤᱯᱚᱥᱤ ᱛᱚᱥᱤᱞ ᱠᱚ ᱜᱷᱮᱨᱟᱣ ᱞᱮᱜᱼᱟ᱾ ᱟᱨ ᱱᱚᱣᱟ ᱜᱷᱮᱨᱟᱣ ᱫᱚ ᱪᱟᱞᱟᱣᱮᱱ 20 ᱢᱟᱨᱪ ᱦᱤᱞᱳᱜ ᱵᱟᱝᱨᱤᱯᱚᱥᱤ ᱵᱞᱚᱠ ᱱᱤᱥᱪᱤᱱᱛᱯᱩᱨ ᱯᱚᱧᱪᱟᱭᱮᱛ ᱱᱚᱭᱟ ᱫᱟᱥᱤᱥᱚᱲ ᱟᱹᱛᱩ ᱨᱤᱱ ᱦᱚᱲᱟᱜ ᱠᱷᱮᱭ ᱠᱷᱮᱛᱤ ᱱᱤᱛ ᱫᱷᱟᱹᱨᱤᱡ ᱵᱟᱝ ᱥᱮᱴᱮᱨ ᱟᱠᱟᱱ ᱛᱮ ᱢᱟᱥᱟ ᱟᱨᱢᱤ ᱟᱨ ᱟᱹᱛᱩ ᱦᱚᱲ ᱠᱚ ᱢᱮᱥᱟ ᱠᱟᱛᱮᱫ ᱵᱟᱝᱨᱤᱯᱚᱥᱤ ᱛᱚᱥᱤᱞᱫᱟᱨ ᱠᱚ ᱜᱷᱮᱨᱟᱣ ᱞᱮᱫᱮᱭᱟ᱾ ᱟᱨ ᱵᱟᱝᱨᱤᱯᱚᱥᱤ ᱛᱚᱥᱤᱞᱫᱟᱨ ᱢᱤᱫ ᱢᱮᱢᱳᱨᱮᱱᱰᱟᱢ ᱠᱚ ᱮᱢ ᱟᱠᱟᱫᱮᱭᱟ ᱟᱨ ᱠᱚ ᱞᱟᱹᱭ ᱟᱠᱟᱫᱮᱭᱟ ᱡᱮ ᱢᱤᱫ ᱦᱟᱴ ᱵᱷᱤᱛᱨᱤ ᱨᱮ ᱡᱟᱦᱟᱸ ᱛᱤᱱᱟᱹᱜ ᱠᱷᱮᱭ ᱠᱷᱮᱛᱤ ᱟᱠᱟᱱᱟ, ᱚᱱᱟ ᱨᱮᱭᱟᱜ ᱥᱚᱴᱷᱤᱠ ᱟᱠᱚᱞᱚᱱ ᱠᱟᱛᱮᱫ ᱡᱟᱦᱟᱸ ᱛᱤᱱᱟᱹᱜ ᱠᱷᱮᱭ ᱠᱷᱮᱛᱤ ᱟᱠᱟᱱᱟ ᱠᱚ, ᱩᱱᱠᱩ ᱥᱚᱴᱷᱤᱠ ᱥᱟᱦᱟᱡᱽᱡᱚ ᱮᱢᱟ ᱠᱚᱢ᱾ ᱡᱩᱫᱤ ᱵᱟᱢ ᱮᱢᱟ ᱠᱚᱣᱟ, ᱮᱱᱠᱷᱟᱱ 7 ᱫᱤᱱ ᱵᱷᱤᱛᱨᱤ ᱨᱮ ᱡᱩᱫᱤ ᱵᱟᱢ ᱮᱢᱟ ᱠᱚᱣᱟ, ᱮᱱᱠᱷᱟᱱ ᱥᱚᱯᱚᱨᱤᱵᱟᱨ ᱚᱲᱟᱜ ᱦᱚᱲᱟᱱᱛᱮ ᱱᱚᱣᱟ ᱵᱟᱝᱨᱤᱯᱚᱥᱤ ᱨᱟᱥᱛᱟ ᱞᱮ ᱡᱟᱸᱜᱮᱭᱟ ᱢᱮᱱᱛᱮ ᱠᱚ ᱢᱮᱱ ᱦᱚᱪᱚ ᱟᱠᱟᱫᱼᱟ᱾ ᱪᱚᱞᱚ ᱛᱚᱵᱮ, ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ଘର କ୍ଷତିଗ୍ରସ୍ତ ହେଇଥିଲା, ଛପର ପୁରା ଫାଳ ଫାଳ ହେଇଥିଲା, ବଡ଼ ବଡ଼ କୁଆପଥର ମାଡ଼ ହେଇଥିଲା, ଆପଣମାନେ ବି ଜାଣିଥିବେ। ତେଣୁ ଆମର ଠାରୁ ବେଶୀ କିଛି ନାହିଁ, ଯାହା ପ୍ରାପ୍ୟ ସେମାନଙ୍କୁ ମିଳିବା ଦରକାର ଥିଲା, ଉଚିତ ପ୍ରାପ୍ୟ, ସେଇ ଉଚିତ ପ୍ରାପ୍ୟ ଆପଣ 7 ଦିନ ଭିତରେ କେମିତି ଜମା ମିଳିନାହିଁ। ସାର୍, ଆମେ ସାର୍ ଆପଣଙ୍କୁ ଏଇଠୁ ଦାବିପତ୍ର ଦେବୁ, ତାପରେ ଆପଣ କ'ଣ ଏମାନଙ୍କର ଯାହା ଯୋଉ ଲୋକମାନେ ଆମେ ଉପସ୍ଥିତ ଅଛନ୍ତି, ସେଇମାନଙ୍କର ଯାହା ଦାବି ଅଛି ଆପଣ ଗ୍ରହଣ କରିବେ ଏବଂ 7 ଦିନ ଭିତରେ ଆପଣ ଗୋଟେ ଉଚିତ ପଦକ୍ଷେପ ନେବେ, ସରକାରଙ୍କୁ ଜଣେଇବେ। ଯଦି ଆମ ନୟାରସିସାଳ ଗ୍ରାମବାସୀଙ୍କର ଯୋଉ ଘର ଭାଙ୍ଗିଛି, ଯୋଉ ଆସବାବପତ୍ର ନଷ୍ଟ ହେଇଛି, ଚାଉଳ ନଷ୍ଟ ହେଇଛି, ଟଙ୍କା ପଇସା ନଷ୍ଟ ହେଇଛି, ସରକାରୀ ନିୟମ ଅନୁଯାୟୀ ଯାହା କ୍ଷତିପୂରଣ ସେମାନଙ୍କୁ ଦିଆଯିବା ଦରକାର, ଯାହା ମିଳିବା କଥା, ସେଇ କ୍ଷତିପୂରଣ ଏପର୍ଯ୍ୟନ୍ତ ମିଳିନାହିଁ। ତେଣୁ ସେଇ କ୍ଷତିପୂରଣ ସେମାନଙ୍କୁ ପ୍ରଦାନ କରାଗଲେ ସେମାନେ ଆଉ ଆନ୍ଦୋଳନ କରିବେ ନାହିଁ, ସରକାରଙ୍କୁ କୃତଜ୍ଞତା ଜଣେଇବେ। ଆଉ ଯଦି 7 ଦିନ ଭିତରେ ତାଙ୍କ କଥା ବିଚାରକୁ ନ ନିଆଯାଏ, ତାହେଲେ ଆଗାମୀ ଦିନରେ ରାଜରାସ୍ତାରେ ଆମର ସବୁ ସପରିବାର ମୟୂରଭଞ୍ଜବାସୀ ବାଙ୍ଗରିପୋଷି ରାଜରାସ୍ତାରେ ବସିବେ। ଏଇଟା ଏଇ ମୋ କଥା।